ᱮ ᱜᱚ, ᱪᱮᱫ ᱞᱮᱠᱟᱧ ᱫᱩᱲᱩᱵ ᱠᱟᱱᱟ? ᱢᱚᱡᱽ ᱛᱮ ᱫᱟᱠᱟ ᱵᱮᱱ ᱤᱥᱤᱱᱟ, ᱦᱳᱭ᱾ ᱦᱟᱱᱟ ᱫᱚ ᱵᱟᱝ ᱡᱩᱞᱩᱜ ᱠᱟᱱ ᱛᱟᱵᱮᱱᱟ? ᱡᱩᱞ ᱟᱹᱞᱤᱧ ᱦᱟᱸᱜ᱾ ᱱᱩᱠᱩ ᱫᱚ ᱟᱞᱮ ᱨᱮᱱ ᱫᱟᱠᱟ ᱩᱛᱩ ᱠᱩᱲᱤ ᱠᱟᱱ ᱛᱟᱞᱮᱭᱟ ᱠᱚ᱾ ᱟᱞᱮ ᱠᱟᱹᱢᱤ ᱠᱚ ᱟᱹᱲᱤᱥᱚᱜ ᱠᱟᱱ ᱛᱟᱦᱮᱸ, ᱟᱫᱚ ᱱᱤᱭᱟᱹ ᱞᱮ ᱵᱷᱟᱲ ᱠᱟᱜ ᱠᱚᱣᱟ᱾ ᱳᱭ ᱱᱟ, ᱢᱤᱫᱴᱮᱡ ᱢᱟ ᱦᱟᱱᱛᱮ ᱢᱟ ᱛᱟᱞᱟ ᱨᱮᱢᱟ ᱤᱭᱟᱹ ᱜᱮ, ᱱᱤᱱᱦᱤ ᱱᱤᱱᱦᱤ᱾ ᱢᱤᱫᱴᱮᱡ ᱢᱚᱴᱟ, ᱢᱤᱫᱴᱮᱡ ᱱᱤᱱᱦᱤ, ᱢᱤᱫᱴᱮᱡ ᱢᱚᱴᱟ, ᱢᱤᱫᱴᱮᱡ ᱱᱤᱱᱦᱤ, ᱚᱱᱠᱟ ᱤᱭᱟᱹ ᱯᱮ᱾ ᱞᱟᱜᱟᱣ ᱢᱮ ᱞᱟᱹᱭᱫᱟ, ᱟᱫᱚ ᱠᱚ ᱞᱟᱜᱟᱣ ᱞᱟᱦᱟ ᱠᱮᱫᱟ᱾ ᱟᱫᱚ ᱤᱭᱟᱹ ᱯᱮ, ᱵᱟᱝ ᱪᱤᱠᱟᱹ, ᱥᱚᱢᱚᱭ ᱢᱮᱱᱟᱜ ᱠᱟᱜ ᱜᱮᱭᱟ᱾ ᱵᱟᱝ ᱪᱤᱠᱟᱹ ᱞᱮᱱᱟ᱾ ᱟᱹᱲᱤᱥ ᱜᱮᱭᱟ᱾ ᱵᱟᱝ, ᱢᱟᱱᱮ, ᱦᱟᱨᱚᱱ ᱠᱟᱱ ᱜᱮᱭᱟ, ᱟᱫᱚ ᱱᱤᱛᱚᱜ ᱥᱚᱢᱚᱭ ᱢᱮᱱᱟᱜ ᱠᱟᱜ ᱫᱚ᱾ ᱟᱨ ᱚᱱᱟ ᱠᱚ ᱪᱮᱫ, ᱚᱱᱟ ᱠᱚᱫᱚ ᱡᱚᱥ ᱥᱟᱯᱷᱟ ᱠᱟᱜ ᱯᱮ, ᱜᱟᱯᱟ ᱟᱨ ᱜᱟᱹᱰᱤ ᱟᱹᱲᱤᱥᱚᱜ ᱠᱟᱱ ᱠᱷᱟᱱ ᱴᱟᱴᱮ ᱢᱤᱫᱴᱮᱡ᱾ ᱩᱱᱠᱩ ᱦᱟᱸᱰᱮ ᱠᱚ ᱚᱱᱟ ᱯᱩᱨᱟᱹ ᱚᱱᱟ ᱛᱤᱱ ᱠᱩᱥᱟᱹ ᱛᱟᱢ ᱠᱚ ᱚᱱᱟ᱾ ᱦᱮᱸ᱾ ᱪᱮᱫ ᱞᱮᱠᱟ ᱞᱮ ᱟᱹᱜᱟᱹᱭ ᱠᱟᱫ ᱠᱚ ᱞᱟᱹᱭ ᱠᱚ ᱠᱟᱱᱟ᱾ ᱦᱮᱞᱳ᱾ ᱵᱚᱥ, ᱵᱚᱥ᱾